ᱚᱠᱚᱭ ᱫᱚᱠᱚ ᱢᱮᱱᱫᱟ ᱠᱷᱮᱨᱣᱟᱞ ᱥᱟᱯᱷᱟ, ᱚᱠᱚᱭ ᱫᱚᱠᱚ ᱢᱮᱱᱫᱟ ᱦᱟᱫᱟᱲ ᱠᱷᱮᱨᱣᱟᱞ᱾ ᱟᱨ ᱟᱵᱚᱣᱟᱜ ᱟᱹᱨᱤᱪᱟᱹᱞᱤ ᱫᱷᱚᱨᱚᱢ ᱥᱟᱛ ᱡᱩᱜᱽ ᱨᱮ ᱡᱟᱦᱟᱸ ᱠᱚ ᱢᱮᱱ ᱠᱟᱜ ᱟᱹᱫ ᱨᱮᱱ ᱟᱹᱫᱤᱵᱟᱹᱥᱤ ᱥᱟᱱᱛᱟᱲ ᱠᱟᱱᱟ ᱵᱚᱱ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱨᱟᱡᱟ ᱢᱤᱴᱷᱟ ᱡᱟᱯᱟᱜ ᱥᱩᱱᱫᱚᱨ ᱰᱮᱢ ᱠᱚᱢᱭᱩᱱᱤᱴᱤ ᱦᱚᱞ ᱨᱮ ᱯᱟᱨᱚᱢᱮᱱ 21 ᱟᱨ 22 ᱢᱟᱹᱦᱤᱛ ᱦᱤᱞᱳᱜ ᱵᱟᱨ ᱢᱟᱦᱟᱨᱤ ᱢᱟᱹᱡᱷᱤ ᱯᱟᱨᱜᱟᱱᱟ ᱥᱚᱨᱫᱟᱨ ᱢᱚᱦᱟᱥᱚᱵᱷᱟ ᱵᱳᱟᱨᱤᱡᱳᱨᱟᱜ ᱥᱟᱯᱲᱟᱣ ᱛᱮ ᱢᱤᱫ ᱥᱮᱢᱤᱱᱟᱨ ᱦᱩᱭ ᱥᱟᱹᱛ ᱮᱱᱟ᱾ ᱯᱳᱭᱞᱳ ᱢᱟᱦᱟ ᱦᱤᱞᱳᱜ ᱫᱚ ᱥᱟᱶᱛᱟ ᱥᱚᱢᱟᱡᱽ ᱞᱟᱹᱭᱛᱮ ᱥᱮᱢᱤᱱᱟᱨ, ᱫᱚᱥᱟᱨ ᱢᱮᱱᱫᱚ 22 ᱢᱟᱹᱦᱤᱛ ᱦᱤᱞᱳᱜ ᱫᱚ 167 ᱟᱱᱟᱜ ᱥᱟᱱᱛᱟᱞ ᱯᱟᱨᱜᱟᱱᱟ ᱛᱷᱟᱯᱚᱱ ᱢᱟᱦᱟ ᱞᱟᱹᱭᱛᱮ ᱟᱠᱷᱲᱟ ᱠᱚ ᱥᱟᱯᱲᱟᱣ ᱞᱮᱫᱟ᱾ ᱚᱱᱟ ᱟᱠᱷᱲᱟ ᱨᱮ ᱥᱟᱶᱛᱟ ᱨᱮᱭᱟᱜ ᱡᱩᱫᱟᱹ ᱡᱩᱫᱟᱹ ᱵᱤᱥᱚᱭ ᱪᱮᱛᱟᱱ ᱜᱟᱞᱢᱟᱨᱟᱣ ᱦᱩᱭ ᱠᱟᱱᱟ᱾ ᱚᱱᱟ ᱟᱠᱷᱲᱟ ᱨᱮᱱ ᱟᱹᱭᱩᱨᱤᱡ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱢᱟᱹᱡᱷᱤ ᱯᱟᱨᱜᱟᱱᱟ ᱥᱚᱨᱫᱟᱨ ᱢᱚᱦᱟᱥᱚᱵᱷᱟ ᱨᱮᱱ ᱯᱟᱨᱥᱮᱛ ᱢᱟᱱᱚᱛᱟᱱ ᱵᱟᱵᱩᱞᱟᱞ ᱢᱟᱨᱟᱱᱰᱤ ᱟᱨ ᱡᱷᱚᱨᱤᱭᱟ ᱥᱚᱨᱮᱱ ᱛᱟᱹᱠᱤᱱ᱾ ᱪᱚᱞᱚ ᱮᱱᱠᱷᱟᱱ ᱟᱞᱮᱨᱮᱱ ᱜᱳᱰᱰᱟ ᱡᱮᱞᱟ ᱨᱮᱱ ᱨᱤᱯᱳᱨᱴᱟᱨ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱡᱚᱦᱟᱨ ᱜᱮ᱾ ᱱᱚᱣᱟ ᱥᱟᱱᱛᱟᱞᱤ ᱱᱤᱭᱩᱡᱽ ᱨᱮ ᱟᱯᱮ ᱠᱚᱣᱟᱜ ᱟᱛᱟᱝ ᱫᱟᱨᱟᱢ ᱢᱮᱱᱟᱜᱼᱟ᱾ ᱛᱮᱦᱮᱧ ᱱᱚᱰᱮ ᱚᱠᱟ ᱥᱩᱱᱫᱚᱨᱯᱟᱲᱤ ᱰᱮᱢ ᱱᱟᱠᱷᱟ ᱨᱮ ᱛᱮᱦᱮᱧ ᱯᱨᱚᱫᱷᱟᱱ ᱠᱚᱣᱟᱜ ᱚᱠᱟ ᱫᱚ ᱵᱳᱭᱴᱷᱚᱠ ᱦᱩᱭᱩᱜ ᱠᱟᱱ, ᱚᱸᱰᱮ ᱛᱮᱦᱮᱧ ᱢᱟᱹᱡᱷᱤ ᱯᱟᱨᱜᱟᱱᱟ ᱥᱚᱨᱫᱟᱨ ᱢᱚᱦᱟᱥᱚᱵᱷᱟ ᱨᱮᱱ ᱚᱫᱷᱭᱚᱠᱥ ᱟᱨ ᱛᱮᱦᱮᱧ ᱱᱚᱣᱟ ᱨᱮ ᱛᱤᱱᱟᱹᱜ ᱪᱟᱞᱟᱣ ᱵᱟᱲᱟ ᱢᱟᱹᱡᱷᱤ ᱠᱚᱠᱚ ᱡᱟᱨᱣᱟ ᱟᱠᱟᱱᱟ᱾ ᱚᱸᱰᱮ ᱛᱮᱦᱮᱧ ᱱᱚᱣᱟ ᱢᱤᱴᱤᱝ ᱨᱮ ᱡᱚ ᱜᱮ ᱛᱮᱦᱮᱧ ᱵᱤᱪᱟᱹᱨ ᱟᱪᱟᱨ ᱦᱩᱭᱩᱜ ᱥᱮ ᱛᱮᱦᱮᱧᱟᱜ ᱵᱳᱭᱴᱷᱚᱠ ᱨᱮ ᱡᱚ ᱜᱟᱞᱢᱟᱨᱟᱣ ᱠᱚ ᱢᱮᱱ ᱦᱚᱪᱚ ᱠᱟᱫᱟ, ᱚᱱᱟ ᱛᱮᱦᱮᱧ ᱚᱸᱰᱮᱱᱤᱡ ᱚᱫᱷᱭᱚᱠᱥ ᱥᱟᱶᱛᱮᱧ ᱜᱟᱞᱢᱟᱨᱟᱣ ᱦᱚᱪᱚ ᱵᱚᱱᱟ᱾ ᱛᱚ ᱫᱮ ᱫᱮᱞᱟ ᱵᱟᱝ ᱵᱤᱞᱚᱢ ᱠᱟᱛᱮ ᱚᱫᱷᱭᱚᱠᱥ ᱥᱟᱶᱛᱮᱧ मैसेज और एक जानकारी देना चाहते हैं। और ये कार्यक्रम किसी पार्टी और ᱡᱚᱦᱟᱨ ᱜᱮ ᱫᱟ᱾ ᱡᱚᱦᱟᱨ᱾ ᱛᱚ ᱛᱮᱦᱮᱧ ᱱᱚᱣᱟ ᱵᱳᱭᱴᱷᱚᱠ ᱨᱮ ᱪᱮᱫ ᱪᱮᱫ ᱯᱨᱚᱥᱤᱠᱠᱷᱚᱱ ᱥᱮ ᱛᱮᱦᱮᱧ ᱱᱩᱠᱩ ᱚᱠᱟ ᱯᱨᱚᱫᱷᱟᱱ ᱠᱚᱠᱚ ᱦᱮᱡ ᱠᱟᱱ, ᱱᱩᱠᱩ ᱫᱚ ᱪᱮᱫ ᱞᱮᱠᱟ ᱱᱚᱰᱮ ᱫᱚ ᱪᱮᱫ ᱞᱟᱹᱜᱤᱫ ᱠᱚ ᱦᱮᱡ ᱠᱟᱱᱟ? ᱱᱚᱣᱟ ᱫᱚ 2 ᱫᱤᱱ ᱨᱮᱭᱟᱜ ᱯᱨᱚᱥᱤᱠᱠᱷᱚᱱ ᱵᱤᱪᱟᱨ ᱜᱳᱥᱴᱷᱤ ᱠᱟᱱᱟ᱾ ᱟᱨ ᱢᱟᱹᱡᱷᱤ ᱯᱟᱨᱜᱟᱱᱟ ᱥᱚᱨᱫᱟᱨ ᱢᱚᱦᱟᱥᱚᱵᱷᱟ ᱚᱠᱟ ᱩᱫᱮᱥ ᱟᱨ ᱵᱤᱪᱟᱨ ᱫᱷᱟᱨᱟ ᱠᱟᱱ, ᱡᱮ ᱱᱚᱣᱟ ᱵᱷᱟᱨᱚᱛ ᱫᱤᱥᱚᱢ ᱨᱮ ᱵᱟᱨ ᱞᱮᱠᱟᱱᱟᱜ ᱚᱠᱟ ᱵᱮᱵᱚᱥᱛᱷᱟ ᱢᱮᱱᱟᱜ, ᱢᱤᱫᱴᱮᱡ ᱫᱚ ᱨᱟᱡᱽ ᱵᱮᱵᱚᱥᱛᱷᱟ, ᱢᱤᱫᱴᱮᱡ ᱫᱚ ᱥᱟᱢᱟᱡᱤᱠ ᱵᱮᱵᱚᱥᱛᱷᱟ ᱟᱹᱫᱤᱵᱟᱹᱥᱤ ᱠᱚᱣᱟᱜ᱾ ᱢᱮᱱᱠᱷᱟᱱ ᱨᱟᱡᱽ ᱵᱮᱵᱚᱥᱛᱷᱟ ᱨᱮᱱ ᱪᱟᱞᱟᱣ ᱵᱟᱱᱟᱣ ᱠᱚ ᱛᱤᱱᱟᱹᱜ ᱚᱫᱷᱤᱠᱟᱨᱤ ᱯᱚᱫᱟᱫᱷᱤᱠᱟᱨᱤ ᱢᱮᱱᱟᱜ ᱠᱚᱣᱟ, ᱩᱱᱠᱩᱣᱟᱜ ᱫᱚ ᱯᱨᱚᱥᱤᱠᱠᱷᱚᱱ ᱦᱩᱭ ᱠᱟᱛᱮ ᱜᱮ ᱩᱱᱠᱩ ᱯᱚᱫᱵᱷᱟᱨ ᱠᱚ ᱮᱢᱟ ᱠᱚ ᱠᱟᱱᱟ᱾ ᱚᱱᱟ ᱤᱭᱟᱹᱛᱮ ᱨᱟᱡᱽ ᱵᱮᱵᱚᱥᱛᱷᱟ ᱟᱹᱰᱤ ᱫᱩᱨᱩᱥᱛ ᱟᱨ ᱥᱩᱪᱟᱨᱩ ᱨᱩᱯ ᱛᱮᱠᱚ ᱥᱚᱧᱪᱟᱞᱚᱱ ᱨᱮ ᱥᱚᱯᱷᱚᱞᱛᱟ ᱠᱚ ᱧᱟᱢ ᱟᱠᱟᱫᱼᱟ ᱥᱮᱠᱚ ᱧᱟᱢ ᱮᱫᱟ᱾ ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱵᱮᱵᱚᱥᱛᱷᱟ ᱨᱮᱱ ᱞᱮᱠᱷᱟ ᱢᱚᱬᱮ ᱦᱚᱲ ᱠᱚ ᱛᱮᱦᱮᱧ ᱫᱷᱟᱹᱨᱤᱡ ᱯᱨᱚᱥᱤᱠᱠᱷᱚᱱ ᱵᱟᱝ ᱠᱟᱨᱚᱱ ᱛᱮ ᱥᱮ ᱴᱨᱮᱱᱤᱝ ᱵᱟᱝ ᱠᱟᱨᱚᱱ ᱛᱮ ᱩᱱᱠᱩ ᱟᱠᱚᱣᱟᱜ ᱥᱚᱢᱟᱡᱽ ᱨᱮᱭᱟᱜ ᱢᱤᱫ ᱜᱚᱛᱤᱵᱤᱫᱷᱤ ᱥᱩᱪᱟᱨᱩ ᱨᱩᱯ ᱛᱮ ᱵᱟᱠᱚ ᱪᱟᱞᱟᱣ ᱵᱟᱱᱟᱣ ᱫᱟᱲᱮᱭᱟᱜ ᱠᱟᱱᱟ᱾ ᱚᱱᱟ ᱤᱭᱟᱹ ᱛᱮᱜᱮ ᱱᱚᱣᱟ ᱢᱟᱹᱡᱷᱤ ᱯᱟᱨᱜᱟᱱᱟ ᱥᱟᱨᱫᱟᱨ ᱢᱟᱦᱟᱥᱚᱵᱷᱟ ᱨᱮᱭᱟᱜ ᱯᱨᱚᱭᱟᱥ ᱟᱨ ᱠᱩᱨᱩᱢᱩᱴᱩ ᱢᱮᱱᱟᱜᱼᱟ ᱡᱮ ᱯᱨᱚᱥᱤᱠᱠᱷᱚᱱ ᱢᱟᱫᱽᱫᱷᱚᱢ ᱛᱮ ᱩᱱᱠᱩ ᱥᱚᱢᱟᱡᱽ ᱨᱮᱭᱟᱜ ᱢᱤᱢᱤᱫ ᱵᱤᱫᱷᱤ ᱵᱤᱫᱷᱟᱱ ᱵᱟᱨᱮᱛᱮ ᱡᱟᱱᱠᱟᱨᱤ ᱮᱢᱟ ᱠᱚ ᱟᱨ ᱟᱠᱚᱣᱟᱜ ᱥᱚᱢᱟᱡᱽ ᱥᱟᱹᱦᱤ ᱥᱟᱞᱟᱢᱚᱛ ᱠᱚ ᱪᱟᱞᱟᱣ ᱵᱟᱱᱟᱣ ᱫᱟᱲᱮᱭᱟᱜ, ᱢᱤᱢᱤᱫ ᱥᱚᱢᱟᱡᱽ ᱨᱮᱭᱟᱜ ᱜᱚᱛᱤᱵᱤᱫᱷᱤ ᱱᱤᱭᱚᱢ ᱞᱮᱠᱟᱛᱮ ᱟᱨ ᱦᱳᱥ ᱦᱟᱣᱟᱥ ᱥᱟᱞᱟᱜ ᱠᱚ ᱥᱚᱢᱟᱡᱽ ᱠᱚ ᱥᱚᱧᱪᱟᱞᱚᱱ ᱫᱟᱲᱮᱭᱟᱜ, ᱚᱱᱟ ᱢᱮᱱ ᱠᱟᱛᱮ ᱜᱮ ᱱᱚᱣᱟ ᱠᱟᱨᱭᱚᱠᱨᱚᱢ ᱫᱚ 2 ᱫᱤᱱ ᱨᱮᱭᱟᱜ ᱱᱚᱰᱮ ᱫᱚᱦᱚ ᱟᱠᱟᱱᱟ᱾ ᱟᱨ ᱱᱚᱣᱟ ᱯᱨᱚᱥᱤᱠᱠᱷᱚᱱ ᱵᱤᱪᱟᱨ ᱜᱳᱥᱴᱷᱤ ᱨᱮ ᱠᱷᱟᱥ ᱠᱟᱨ ᱛᱮᱦᱮᱧ ᱥᱚᱢᱟᱡᱽ ᱨᱮᱱ ᱢᱟᱹᱡᱷᱤ ᱦᱟᱲᱟᱢ ᱟᱨ ᱡᱚᱛᱚ ᱞᱮᱠᱷᱟ ᱡᱚᱱᱟ ᱦᱚᱲ ᱠᱚᱜᱮ ᱠᱚ ᱥᱟᱢᱤᱞ ᱟᱠᱟᱱᱟ᱾ ᱱᱚᱣᱟ ᱨᱮ ᱡᱟᱦᱟᱱ ᱮᱴᱟᱜ ᱟᱫᱟᱨ ᱠᱟᱥᱴ ᱨᱮᱱ ᱥᱮ ᱪᱮᱫ ᱠᱚ ᱢᱮᱱᱟ, ᱱᱚᱣᱟ ᱫᱚ ᱯᱟᱨᱴᱤ ᱯᱚᱞᱤᱴᱤᱠᱥ ᱞᱮᱠᱟ ᱱᱚᱰᱮ ᱮᱴᱟᱜ ᱦᱩᱡᱩᱢ ᱫᱚ ᱵᱟᱹᱱᱩᱜᱼᱟ᱾ ᱮᱠᱮᱱ ᱥᱚᱢᱟᱡᱽ ᱪᱟᱞᱟᱣ ᱵᱟᱱᱟᱣ ᱠᱚ, ᱥᱚᱢᱟᱡᱽ ᱫᱮᱠᱷ ᱨᱮᱠᱷ ᱠᱚ, ᱥᱚᱢᱟᱡᱽ ᱨᱮᱱ ᱵᱩᱫᱽᱫᱷᱤᱡᱤᱵᱤ ᱠᱚ, ᱩᱱᱠᱩ ᱠᱚᱜᱮ ᱱᱚᱣᱟ ᱨᱮ ᱵᱷᱟᱜᱽ ᱠᱚ ᱦᱟᱛᱟᱣ ᱠᱟᱜᱼᱟ᱾ ᱟᱨ ᱛᱮᱦᱮᱧ ᱫᱚ ᱱᱚᱣᱟ ᱥᱩᱨᱩᱣᱟᱛ ᱠᱟᱱᱟ᱾ ᱟᱨ ᱜᱟᱯᱟ ᱟᱨ ᱟᱹᱭᱩᱵ ᱫᱷᱤᱱᱟᱹᱱ ᱵᱮᱞᱟ ᱥᱮᱫ ᱦᱚᱸ ᱟᱭᱢᱟ ᱵᱷᱟᱜᱮ ᱵᱷᱟᱜᱮ ᱠᱟᱛᱷᱟ ᱥᱚᱫᱚᱨᱚᱜᱼᱟ᱾ ᱚᱱᱟ ᱞᱟᱹᱜᱤᱫ ᱡᱚᱛᱚ ᱦᱚᱲ ᱛᱟᱺᱜᱤ ᱛᱟᱲᱟᱜ ᱨᱮ ᱱᱚᱰᱮ ᱢᱮᱱᱟᱜ ᱠᱚᱣᱟ᱾ ᱤᱱᱠᱟ ᱜᱮ᱾ ᱢᱤᱫᱴᱟᱝ ᱠᱟᱛᱷᱟᱧ ᱢᱮᱱ ᱮᱫᱟ, ᱱᱚᱰᱮ ᱚᱠᱟ ᱯᱨᱚᱥᱤᱠᱠᱷᱚᱱ ᱠᱚ ᱦᱟᱛᱟᱣᱮᱫ ᱠᱟᱱ, ᱟᱫᱚ ᱢᱟᱹᱡᱷᱤ ᱠᱚᱫᱚ ᱟᱯᱮ ᱜᱮᱯᱮ ᱮᱢᱟ ᱠᱚᱣᱟ ᱥᱮ ᱵᱟᱦᱨᱮ ᱠᱷᱚᱱ ᱠᱚ ᱦᱤᱡᱩᱜ ᱠᱟᱱᱟ? ᱟᱨ ᱵᱟᱦᱨᱮ ᱠᱷᱚᱱ ᱦᱤᱡᱩᱜ ᱨᱮᱭᱟᱜ ᱛᱟᱦᱮᱸ ᱠᱟᱱᱟ, ᱟᱨ ᱵᱩᱫᱽᱫᱷᱤᱡᱤᱵᱤ ᱠᱚ ᱢᱟᱸᱜᱟᱣ ᱦᱩᱭ ᱞᱮᱱᱟ, ᱢᱮᱱᱠᱷᱟᱱ ᱩᱱᱠᱩ ᱦᱚᱸ ᱚᱠᱟᱴᱟᱜ ᱠᱟᱨᱭᱚᱠᱨᱚᱢ ᱪᱚ ᱵᱮᱥᱛ ᱢᱮᱱᱟᱜ ᱠᱚᱛᱮ ᱱᱚᱰᱮ ᱫᱷᱟᱹᱨᱤᱡ ᱵᱟᱠᱚ ᱥᱮᱴᱮᱨ ᱫᱟᱲᱮ ᱠᱟᱣᱫᱟ᱾ ᱟᱫᱚ ᱟᱹᱭᱩᱵ ᱦᱚᱛᱮ ᱛᱮ ᱧᱮᱞ ᱠᱚ ᱦᱩᱭᱩᱜᱼᱟ, ᱚᱠᱚᱭ ᱠᱚᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ᱾ ᱟᱨ ᱵᱟᱠᱷᱟᱱ ᱱᱚᱰᱮ ᱵᱩᱫᱽᱫᱷᱤᱡᱤᱵᱤ ᱠᱚ ᱚᱠᱚᱭ ᱠᱚ ᱦᱮᱡ ᱟᱠᱟᱱ, ᱱᱩᱠᱩ ᱢᱟᱫᱽᱫᱷᱚᱢ ᱛᱮᱜᱮ ᱵᱤᱥᱮᱥ ᱡᱟᱱᱠᱟᱨᱤ ᱱᱚᱰᱮ ᱠᱚ ᱥᱚᱫᱚᱨᱟ ᱟᱨ ᱱᱚᱣᱟ ᱯᱟᱱᱰᱟᱞ ᱨᱮᱱ ᱡᱚᱛᱚ ᱦᱚᱲ ᱠᱚ ᱞᱟᱹᱭ ᱵᱩᱫ ᱟᱨ ᱠᱚ ᱵᱟᱛᱞᱟᱣ ᱠᱚᱣᱟ᱾ ᱯᱩᱨᱟᱹ ᱜᱚᱰᱰᱟ ᱡᱚᱞᱟ ᱨᱮᱱ ᱯᱨᱚᱫᱷᱟᱱ ᱠᱚ ᱦᱮᱡ ᱠᱟᱱᱟ ᱥᱮ ᱚᱱᱟ ᱛᱤᱱᱟᱹᱜ? ᱦᱮᱸ, ᱱᱚᱣᱟ ᱫᱚ ᱠᱷᱟᱥ ᱠᱟᱨ ᱵᱳᱣᱟᱨᱤᱡᱳᱨ ᱟᱨ ᱥᱩᱱᱫᱚᱨ ᱯᱟᱦᱟᱲᱤ ᱨᱮᱱ ᱡᱚᱛᱚ ᱢᱟᱹᱡᱷᱤ ᱦᱟᱲᱟᱢ ᱞᱮᱠᱷᱟ ᱡᱚᱱᱟ ᱦᱚᱲ, ᱟᱨ ᱚᱱᱟ ᱥᱚᱸᱜᱮ ᱛᱮ ᱵᱟᱦᱨᱮ ᱵᱩᱞᱩᱠ ᱨᱮᱱ ᱦᱚᱸᱠᱚ ᱱᱮᱣᱛᱟ ᱦᱚᱪᱚ ᱟᱠᱟᱱᱟ ᱟᱨ ᱠᱤᱪᱷᱩ ᱦᱚᱲ ᱫᱚᱠᱚ ᱦᱮᱡ ᱟᱠᱟᱱ ᱜᱮᱭᱟ᱾ ᱴᱷᱤᱠ ᱜᱮᱭᱟ, ᱟᱭᱢᱟ ᱥᱟᱨᱦᱟᱣ ᱫᱟ᱾ ᱴᱷᱤᱠ ᱜᱮᱭᱟ, ᱡᱚᱦᱟᱨ᱾ ᱵᱷᱳᱴ ᱵᱚᱭᱠᱚᱴ ᱠᱟᱛᱮ ᱦᱚᱸ ᱱᱟᱯᱟᱭ ᱦᱚᱨ ᱰᱟᱦᱟᱨ, ᱧᱩᱭ ᱫᱟᱜ ᱨᱮᱭᱟᱜ ᱡᱟᱦᱟᱱ ᱵᱮᱵᱚᱥᱛᱟ ᱜᱮ ᱵᱟᱝ ᱦᱩᱭ ᱠᱟᱱᱟ ᱦᱚᱲ ᱦᱚᱯᱚᱱᱟᱜ᱾ ᱵᱟᱸᱠᱩᱲᱟ ᱡᱮᱞᱟ ᱪᱷᱟᱛᱱᱟ ᱛᱷᱟᱱᱟ ᱮᱞᱟᱠᱟ ᱨᱮᱭᱟᱜ ᱡᱟᱢᱛᱷᱳᱞ ᱟᱛᱩ ᱨᱮᱭᱟᱜ ᱦᱚᱨ ᱰᱟᱦᱟᱨ ᱟᱹᱰᱤ ᱵᱟᱹᱲᱤᱡ ᱜᱮᱭᱟ, ᱵᱨᱤᱡᱽ ᱦᱚᱸ ᱨᱟᱹᱯᱩᱫ ᱟᱠᱟᱱᱟ᱾ ᱵᱷᱳᱴ ᱢᱟᱲᱟᱝ ᱧᱩᱭ ᱫᱟᱜ ᱞᱟᱭᱤᱱ ᱠᱚ ᱵᱟᱹᱭᱥᱟᱹᱣ ᱟᱠᱟᱫ ᱨᱮᱦᱚᱸ ᱟᱭᱢᱟ ᱫᱤᱱ ᱠᱷᱚᱱᱟᱜ ᱫᱟᱜ ᱵᱟᱝ ᱥᱮᱴᱮᱨ ᱟᱠᱟᱱᱟ ᱟᱛᱳ ᱦᱚᱲ ᱴᱷᱮᱱ᱾ ᱯᱟᱨᱚᱢᱮᱱ ᱵᱤᱫᱷᱟᱱᱥᱚᱵᱷᱟ ᱵᱷᱳᱴ ᱨᱮ ᱵᱷᱳᱴ ᱵᱚᱭᱠᱚᱴ ᱛᱟᱭᱚᱢ ᱱᱟᱥᱮ ᱠᱚ ᱮᱵᱷᱮᱱ ᱜᱚᱫ ᱞᱮᱱᱟ ᱯᱨᱚᱥᱟᱥᱚᱱ ᱨᱮᱱ ᱦᱚᱲ ᱠᱚ᱾ ᱛᱟᱭᱚᱢ ᱛᱮᱫᱚ ᱡᱟᱦᱟᱱ ᱠᱟᱹᱢᱤ ᱜᱮ ᱵᱟᱝ ᱦᱩᱭ ᱞᱮᱱᱟ᱾ ᱚᱱᱟ ᱮᱞᱟᱠᱟ ᱨᱮᱱ ᱦᱚᱲ ᱨᱟᱹᱜᱤ ᱟᱹᱲᱤᱥ ᱠᱚ ᱥᱚᱫᱚᱨ ᱟᱠᱟᱫᱟ᱾ ᱱᱤᱭᱟᱹ ᱫᱷᱟᱣ ᱫᱚ ᱮᱠᱷᱮᱱ ᱡᱟᱢᱛᱷᱳᱞ ᱢᱚᱛᱚ ᱫᱚ ᱵᱟᱝ, ᱜᱚᱴᱟ ᱫᱷᱚᱵᱚᱱ ᱮᱞᱟᱠᱟ ᱨᱮ ᱵᱷᱳᱴ ᱵᱚᱭᱠᱚᱴ ᱨᱮᱭᱟᱜ ᱠᱚ ᱦᱮᱸᱠᱟᱫ ᱟᱠᱟᱫᱟ᱾ ᱪᱚᱞᱚ ᱮᱱᱠᱷᱟᱱ ᱩᱱᱠᱩᱣᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱡᱚᱦᱟᱨ ᱜᱮ ᱥᱟᱱᱟᱢ ᱠᱚ᱾ ᱱᱤᱭᱟᱹ ᱡᱟᱭᱜᱟ ᱡᱟᱦᱟᱸ ᱫᱚ ᱵᱟᱸᱠᱩᱲᱟ ᱦᱚᱱᱚᱛ ᱨᱮᱱᱟᱜ ᱫᱷᱚᱵᱚᱱ ᱚᱧᱪᱚᱞ ᱨᱮᱱᱟᱜ ᱪᱷᱟᱛᱱᱟ ᱛᱷᱟᱱᱟ ᱚᱱᱛᱚᱨᱜᱚᱛᱚ ᱡᱟᱢᱛᱷᱳᱞ ᱟᱛᱳ ᱥᱩᱨ ᱥᱩᱯᱩᱨ ᱨᱮ ᱡᱟᱦᱟᱸ ᱵᱨᱤᱡᱽ, ᱱᱤᱭᱟᱹ ᱵᱨᱤᱡᱽ ᱤᱥᱩ ᱤᱫᱤ ᱠᱟᱛᱮᱫ ᱜᱮ ᱡᱟᱢᱛᱷᱳᱞ ᱮᱞᱟᱠᱟ ᱨᱮᱱ ᱡᱟᱦᱟᱸᱭ ᱟᱹᱫᱤᱵᱟᱹᱥᱤ ᱠᱚ ᱪᱟᱞᱟᱣᱮᱱ ᱡᱟᱦᱟᱸ ᱵᱤᱫᱷᱟᱱᱥᱚᱵᱷᱟ ᱵᱷᱳᱴ ᱵᱚᱭᱠᱚᱴ ᱞᱮᱫᱟ ᱠᱚ᱾ ᱟᱫᱚ ᱵᱷᱳᱴ ᱵᱚᱭᱠᱚᱴ ᱯᱚᱨᱮ ᱯᱨᱚᱥᱟᱥᱚᱱ ᱯᱟᱦᱴᱟ ᱠᱷᱚᱱ ᱢᱟ ᱟᱭᱢᱟ ᱞᱮᱠᱟᱱᱟᱜ ᱟᱥᱥᱟᱥ ᱵᱟᱨᱛᱟ ᱧᱟᱢ ᱞᱮᱱᱟ, ᱠᱤᱱᱛᱩ ᱧᱮᱞᱚᱜᱚᱜ ᱠᱟᱱᱟ ᱡᱮ ᱱᱤᱭᱟᱹ ᱵᱨᱤᱡᱽ ᱨᱮᱱᱟᱜ ᱛᱤᱱᱟᱹᱜ ᱠᱚᱨᱩᱱ ᱚᱵᱚᱥᱛᱷᱟ ᱮᱵᱚᱝ ᱟᱛᱳ ᱦᱚᱲ ᱠᱚ ᱱᱤᱭᱟᱹ ᱚᱠᱛᱚ ᱨᱮ ᱞᱟᱹᱭ ᱮᱫᱟ ᱠᱚ ᱡᱮ ᱱᱤᱭᱟᱹ ᱵᱨᱤᱡᱽ ᱡᱟᱦᱟᱸ ᱛᱤᱱᱟᱹᱜ ᱵᱩᱛᱷ ᱨᱮᱱ ᱦᱚᱲ ᱠᱚ ᱵᱮᱣᱦᱟᱨ ᱮᱫᱟ ᱠᱚ, ᱡᱮᱢᱚᱱ ᱯᱷᱩᱞᱵᱮᱲᱤᱭᱟ, ᱟᱥᱩᱨᱵᱟᱫᱽ, ᱡᱳᱲᱛᱷᱳᱞ, ᱡᱟᱢᱛᱷᱳᱞ, ᱱᱚᱝᱠᱟᱱ ᱵᱩᱛᱷ ᱯᱟᱥᱴᱟ ᱠᱷᱚᱱ ᱡᱟᱦᱟᱸ ᱛᱤᱱᱟᱹᱜ ᱦᱚᱲ ᱢᱤᱫ ᱡᱩᱜᱩᱯᱩᱛ ᱛᱮ ᱱᱤᱭᱟᱹ ᱯᱚᱨᱮ ᱡᱟᱦᱟᱸ ᱛᱤᱱᱟᱹᱜ ᱵᱷᱳᱴ ᱧᱟᱢᱚᱜᱼᱟ, ᱚᱱᱟ ᱵᱷᱳᱴ ᱠᱚ ᱵᱚᱭᱠᱚᱴ ᱞᱟᱹᱜᱤᱫᱚᱜ ᱠᱟᱱᱟ ᱠᱚ᱾ ᱮᱵᱚᱝ ᱢᱟ ᱮᱱᱠᱷᱟᱱ ᱟᱫᱚ ᱢᱩᱱᱤᱦᱟᱨᱟ ᱠᱷᱚᱱ ᱵᱟᱸᱠᱩᱲᱟ ᱪᱟᱞᱟᱣ ᱨᱮᱱᱟᱜ ᱥᱮ ᱫᱷᱚᱵᱚᱱ ᱪᱟᱞᱟᱣ ᱨᱮᱱᱟᱜ ᱱᱤᱭᱟᱹ ᱜᱮ ᱮᱠᱢᱟᱛᱨᱚ ᱦᱚᱨ ᱰᱟᱦᱟᱨ᱾ ᱮᱵᱚᱝ ᱱᱤᱭᱟᱹ ᱵᱨᱤᱡᱽ ᱨᱮᱱᱟᱜ ᱛᱤᱱᱟᱹᱜ ᱠᱚᱨᱩᱱ ᱦᱟᱞ᱾ ᱵᱟᱥ ᱪᱟᱞᱟᱣ ᱛᱮ, ᱜᱟᱹᱰᱤ ᱦᱤᱡᱩᱜ ᱥᱮᱱᱚᱜ ᱛᱮ ᱛᱤᱱᱟᱹᱜ ᱠᱚᱨᱩᱱ ᱚᱵᱚᱥᱛᱷᱟ᱾ ᱮᱵᱚᱝ ᱫᱟᱜ ᱞᱮᱠᱷᱟᱱ ᱜᱮ ᱱᱤᱭᱟᱹ ᱡᱟᱦᱟᱸ ᱵᱨᱤᱡᱽ, ᱚᱱᱟ ᱫᱚ ᱯᱟᱨᱟᱯᱟᱨ ᱚᱡᱳᱜᱽᱜᱚ ᱞᱮᱠᱟ ᱠᱚ ᱵᱮᱱᱟᱜᱼᱟ᱾ ᱤᱱᱟᱹ ᱜᱮᱛᱚ ᱠᱟᱛᱷᱟ᱾ ᱡᱚᱦᱟᱨ ᱜᱮ ᱜᱚᱢᱠᱮ ᱠᱚ᱾ ᱦᱮᱸ ᱜᱚᱢᱠᱮ, ᱞᱟᱹᱭᱫᱟᱹᱧ ᱡᱮ ᱱᱤᱭᱟᱹ ᱟᱛᱳ ᱨᱮᱱᱟᱜ ᱧᱩᱛᱩᱢ ᱫᱚ? ᱡᱟᱢᱛᱳᱲ᱾ ᱟᱪᱪᱷᱟ, ᱱᱤᱭᱟᱹ ᱟᱛᱳ ᱨᱮ ᱡᱟᱦᱟᱸ ᱟᱸᱡᱚᱢᱚᱜ ᱠᱟᱱᱟ, ᱵᱨᱤᱡᱽ ᱟᱛᱮᱫ ᱡᱟᱦᱟᱸ ᱥᱚᱢᱚᱥᱥᱟ, ᱚᱱᱟ ᱫᱚ ᱠᱟᱹᱴᱤᱡ ᱞᱟᱹᱭ ᱫᱟᱨᱟᱢ ᱞᱮᱠᱷᱟᱱ ᱱᱟᱯᱟᱭᱚᱜᱼᱟ᱾ ᱦᱮᱸ, ᱵᱨᱤᱡᱽ ᱟᱛᱮᱫ ᱢᱟᱛᱚ ᱚᱱᱟ ᱫᱚ ᱟᱢᱫᱟ ᱫᱤᱱ ᱠᱷᱚᱱ ᱞᱮ ᱞᱟᱲᱟᱭᱮᱫ ᱜᱮᱭᱟ᱾ ᱦᱮᱸ, ᱯᱨᱟᱭ ᱢᱤᱫ ᱥᱮᱨᱢᱟ ᱚᱱᱟ ᱪᱟᱞᱟᱣᱮᱱ ᱵᱷᱳᱴ ᱦᱚᱸᱞᱮ ᱵᱚᱭᱠᱚᱴ ᱠᱮᱫᱟ, ᱠᱤᱱᱛᱩ ᱱᱤᱛ ᱦᱟᱹᱵᱤᱡ ᱛᱮ ᱠᱳᱱᱳ ᱥᱩᱨᱟᱦᱟ ᱵᱟᱞᱮ ᱧᱟᱢ ᱠᱟᱫᱟ᱾ ᱦᱮᱸ, ᱚᱠᱟ ᱠᱷᱚᱱ ᱜᱮ ᱡᱚᱛᱚ ᱵᱟᱝ ᱠᱚ ᱠᱚᱨᱟᱣ ᱟᱞᱮ ᱠᱟᱱᱟ᱾ ᱡᱮᱢᱚᱱ ᱟᱵᱟᱨ ᱠᱷᱟᱨᱟᱯ ᱚᱵᱚᱥᱛᱷᱟ ᱨᱮᱜᱮ ᱪᱟᱞᱟᱜ ᱠᱟᱱᱟ᱾ ᱱᱤᱛᱚᱜ ᱡᱚᱠᱷᱚᱱ ᱛᱚᱠᱷᱚᱱ ᱦᱚᱲ ᱠᱚ ᱧᱩᱨᱩ ᱜᱚᱡ ᱫᱟᱲᱮᱭᱟᱜᱼᱟ ᱠᱚ᱾ ᱟᱪᱪᱷᱟ, ᱟᱨ ᱮᱢᱱᱤ ᱫᱟᱜ ᱫᱤᱱ ᱨᱮ ᱚᱠᱟ ᱞᱮᱠᱟᱱ ᱥᱚᱢᱚᱥᱥᱟ ᱢᱟᱱᱮ ᱦᱩᱭᱩᱜᱼᱟ? ᱢᱟ ᱵᱟᱨ ᱯᱮ ᱫᱤᱱ ᱫᱷᱚᱨᱮ ᱚᱱᱟ ᱵᱨᱤᱡᱽ ᱯᱩᱨᱟᱹ ᱰᱩᱵᱩᱡ ᱜᱮ ᱛᱟᱦᱮᱱᱟ, ᱡᱟᱦᱟᱸ ᱵᱷᱟᱥᱟ ᱯᱳᱞ ᱢᱮᱱᱟᱜᱼᱟ ᱚᱱᱟ᱾ ᱟᱪᱪᱷᱟ, ᱟᱪᱪᱷᱟ᱾ ᱥᱠᱩᱞ ᱜᱤᱫᱽᱨᱟᱹ ᱠᱚᱦᱚᱸ ᱵᱟᱠᱚ ᱯᱟᱨᱚᱢ ᱫᱟᱲᱮᱭᱟᱜᱼᱟ᱾ ᱟᱞᱮ ᱦᱚᱸ ᱵᱟᱡᱟᱨ ᱨᱮ ᱮᱠᱢᱟᱛᱨᱚ ᱡᱳᱲᱦᱤᱲᱟ ᱜᱮ, ᱚᱱᱟ ᱯᱟᱨᱚᱢ ᱠᱟᱛᱮ ᱪᱷᱟᱲᱟ ᱵᱟᱡᱟᱨ ᱵᱟᱹᱱᱩᱜ ᱛᱟᱞᱮᱭᱟ᱾ ᱥᱚᱵᱽᱡᱤ ᱴᱚᱵᱽᱡᱤ ᱡᱟᱦᱟᱱᱟᱜ ᱠᱚ ᱠᱤᱨᱤᱧ ᱠᱚᱨᱛᱮ ᱜᱮᱞᱮ ᱟᱞᱮ ᱡᱳᱲᱦᱤᱲᱟ ᱜᱮ ᱪᱟᱞᱟᱜ ᱫᱚᱨᱠᱟᱨ᱾ ᱟᱨ ᱡᱟᱦᱟᱸᱭ ᱠᱚ ᱯᱮᱥᱮᱱᱴ ᱮᱢᱱᱤ ᱩᱱᱠᱩᱣᱟᱜ ᱠᱤ ᱮᱴᱠᱮᱴᱚᱬᱮ ᱦᱩᱭᱩᱜᱼᱟ ᱥᱮ? ᱢᱟ ᱠᱳᱱᱳ ᱤᱭᱟᱹ ᱵᱟᱹᱱᱩᱜᱼᱟ, ᱡᱟᱭᱜᱟ ᱵᱟᱹᱱᱩᱜᱼᱟ ᱪᱟᱞᱟᱜ ᱨᱮᱱᱟᱜ, ᱚᱸᱰᱮ ᱛᱮᱜᱮ ᱪᱟᱞᱟᱜ ᱡᱟᱭᱜᱟ ᱠᱟᱱᱟ᱾ ᱠᱤᱱᱛᱩ ᱱᱚᱝᱠᱟ ᱦᱩᱭ ᱵᱟᱲᱟ ᱟᱠᱟᱱᱟ, ᱡᱚᱠᱷᱚᱱ ᱵᱚᱨᱥᱟ ᱫᱤᱱ ᱫᱟᱜ ᱯᱮᱨᱮᱡᱚᱜᱼᱟ, ᱯᱮᱥᱮᱱᱴ ᱠᱚ ᱦᱚᱸ ᱠᱚ ᱱᱚᱥᱴᱚ ᱵᱟᱲᱟ ᱟᱠᱟᱱᱟ, ᱵᱟᱞᱮ ᱤᱫᱤ ᱫᱟᱲᱮ ᱟᱠᱟᱫ ᱠᱚᱣᱟ᱾ ᱟᱪᱪᱷᱟ, ᱢᱟᱱᱮ ᱵᱨᱤᱡᱽ ᱨᱮᱱᱟᱜ ᱟᱹᱰᱤ ᱟᱱᱟᱴ ᱦᱟᱞ ᱠᱷᱟᱹᱛᱤᱨ ᱛᱮ᱾ ᱮᱠᱵᱟᱨᱮ᱾ ᱟᱪᱪᱷᱟ᱾ ᱡᱚᱠᱷᱚᱱ ᱛᱚᱠᱷᱚᱱ ᱜᱟᱹᱰᱤ ᱠᱚᱦᱚᱸ ᱫᱩᱨᱜᱷᱚᱴᱚᱱᱟ ᱜᱷᱚᱴᱟᱣ ᱫᱟᱲᱮᱭᱟᱜᱼᱟ᱾ ᱟᱪᱪᱷᱟ, ᱟᱨ ᱱᱤᱭᱟᱹ ᱥᱟᱶ ᱥᱟᱶᱛᱮ ᱟᱨᱦᱚᱸ ᱟᱸᱡᱚᱢᱚᱜ ᱠᱟᱱᱟ ᱡᱮ ᱚᱱᱟ ᱡᱟᱦᱟᱸ ᱧᱩ ᱫᱟᱜ ᱨᱮᱱᱟᱜ ᱡᱟᱦᱟᱸ ᱵᱮᱵᱚᱥᱛᱷᱟ, ᱚᱱᱟ ᱫᱚ? ᱢᱚᱴᱟᱢᱩᱴᱤ ᱢᱤᱫ ᱪᱟᱸᱫᱚ ᱚᱲᱟᱜ ᱚᱲᱟᱜ ᱴᱟᱭᱤᱢ ᱠᱚᱞ ᱢᱟᱠᱚ ᱮᱢ ᱟᱠᱟᱫ ᱞᱮ, ᱠᱤᱱᱛᱩ ᱫᱟᱜ ᱫᱚ ᱮᱠᱷᱚᱱ ᱢᱤᱫ ᱪᱟᱸᱫᱚ ᱫᱷᱚᱨᱮ ᱵᱟᱝ ᱦᱤᱡᱩᱜ ᱠᱟᱱᱟ᱾ ᱢᱤᱫ ᱪᱟᱸᱫᱚ ᱫᱷᱚᱨᱮ? ᱢᱤᱫ ᱪᱟᱸᱫᱚ ᱫᱷᱚᱨᱮ ᱵᱟᱝ᱾ ᱟᱫᱚ ᱱᱤᱭᱟᱹ ᱨᱮᱱᱟᱜ ᱠᱤ ᱨᱤᱯᱳᱨᱴ ᱡᱟᱦᱟᱸᱭ ᱴᱷᱮᱱ ᱠᱤ ᱠᱚᱨᱟᱣ ᱦᱩᱭ ᱠᱟᱱᱟ? ᱦᱮᱸ, ᱨᱤᱯᱳᱨᱴ ᱞᱮ ᱞᱟᱹᱭ ᱟᱠᱟᱫ ᱠᱚᱣᱟ, ᱠᱟᱨ ᱠᱚ ᱢᱮᱱᱫᱟ, ᱦᱮᱸ, ᱚᱸᱰᱮ ᱵᱟᱹᱲᱤᱡ ᱟᱠᱟᱱᱟ, ᱡᱩᱛ ᱮᱫᱟᱞᱮ᱾ ᱱᱤᱛ ᱦᱟᱹᱵᱤᱡ ᱛᱮᱠᱚ ᱡᱩᱛᱮᱫ ᱜᱮᱭᱟ᱾ ᱦᱮᱸ, ᱮᱭ ᱢᱮᱱ ᱫᱟᱠᱚ, ᱵᱟᱨ ᱯᱮ ᱫᱤᱱ ᱯᱚᱨ ᱞᱮ ᱮᱢᱟ ᱯᱮᱭᱟ, ᱩᱱ ᱫᱤᱱ ᱠᱷᱚᱱ ᱠᱚ ᱮᱲᱟᱣ ᱟᱹᱜᱩᱭᱮᱫ ᱞᱮᱭᱟ, ᱱᱤᱛ ᱦᱟᱹᱵᱤᱡ ᱢᱤᱫ ᱪᱟᱸᱫᱚ ᱯᱟᱨᱚᱢ ᱮᱱᱟ, ᱫᱟᱜ ᱜᱮ ᱵᱟᱝ ᱦᱤᱡᱩᱜ ᱠᱟᱱᱟ᱾ ᱟᱪᱪᱷᱟ, ᱛᱟᱨ ᱵᱨᱤᱡᱽ ᱛᱟᱦᱚᱞᱮ ᱡᱩᱫᱤ ᱱᱤᱭᱟᱹ ᱚᱠᱛᱚ ᱨᱮᱦᱚᱸ ᱡᱩᱫᱤ ᱵᱟᱝ ᱴᱷᱤᱠ ᱠᱚᱨᱟᱣ ᱦᱩᱭᱩᱜᱼᱟ ᱯᱨᱚᱥᱟᱥᱚᱱ ᱯᱟᱦᱴᱟ ᱠᱷᱚᱱ, ᱛᱟᱦᱚᱞᱮ ᱯᱚᱨᱚᱵᱚᱨᱛᱤ ᱯᱚᱫᱚᱠᱷᱮᱯ ᱥᱮ ᱢᱟᱱᱮ ᱟᱯᱮ ᱟᱛᱳ ᱨᱮᱱ ᱡᱟᱦᱟᱸᱭ ᱠᱚ, ᱩᱱᱠᱩᱣᱟᱜ ᱯᱟᱥᱴᱟ ᱠᱷᱚᱱ ᱪᱮᱫ ᱯᱚᱫᱚᱠᱷᱮᱯ ᱯᱮ? ᱟᱞᱮᱭᱟᱜ ᱯᱚᱫᱚᱠᱷᱮᱯ ᱫᱚ ᱡᱚᱛᱚ ᱫᱤᱱ ᱟᱞᱮ ᱵᱨᱤᱡᱽ ᱵᱟᱝ ᱠᱚ ᱠᱚᱨᱟᱣ ᱞᱮᱠᱷᱟᱱ, ᱛᱚᱛᱚ ᱫᱤᱱ ᱟᱞᱮ ᱫᱚ ᱵᱷᱳᱴ ᱵᱚᱭᱠᱚᱴ ᱛᱟᱦᱮᱱ ᱛᱟᱞᱮᱭᱟ᱾ ᱟᱪᱪᱷᱟ, ᱟᱨ ᱱᱤᱭᱟᱹ ᱵᱷᱳᱴ ᱵᱚᱭᱠᱚᱴ, ᱚᱱᱟ ᱫᱚ ᱮᱠᱷᱮᱱ ᱱᱤᱭᱟᱹ ᱟᱛᱳ ᱟᱛᱮᱫ ᱜᱮ ᱥᱮ ᱥᱟᱱᱟᱢ? ᱞᱟᱦᱟ ᱵᱟᱨ ᱫᱚ ᱱᱤᱭᱟᱹ ᱟᱞᱮ ᱡᱟᱢᱛᱷᱩᱞ ᱢᱚᱛᱚᱡ ᱛᱮᱞᱮ ᱠᱚᱨᱟᱣ ᱞᱮᱫᱟ᱾ ᱛᱚ ᱱᱤᱭᱟᱹ ᱫᱷᱟᱣ ᱫᱚ ᱟᱵᱟᱨ ᱱᱚᱛᱮ ᱠᱷᱚᱱ ᱯᱩᱱᱭᱟ ᱵᱩᱛᱷ ᱞᱮ ᱧᱟᱢᱮᱫ ᱠᱚᱣᱟ, ᱡᱮᱢᱚᱱ ᱯᱷᱩᱞᱵᱮᱲᱤᱭᱟ ᱵᱩᱛᱷ ᱢᱤᱫᱴᱟᱝ, ᱟᱥᱩᱨᱟᱵᱟᱫᱽ ᱵᱩᱛᱷ ᱢᱤᱫᱴᱟᱝ, ᱟᱨ ᱡᱳᱲᱛᱷᱩᱨ ᱵᱩᱛᱷ ᱢᱤᱫᱴᱟᱝ᱾ ᱚᱱᱟ ᱫᱚ ᱢᱟᱱᱮ ᱵᱟᱸᱠᱩᱲᱟ ᱯᱟᱦᱴᱟ ᱨᱮᱱᱟᱜ᱾ ᱟᱨ ᱯᱩᱨᱩᱞᱤᱭᱟᱹ ᱥᱮᱫ ᱨᱮᱦᱚᱸ ᱠᱚ ᱢᱮᱱᱫᱟ ᱜᱚᱲᱚ ᱟᱯᱮᱭᱟᱞᱮ, ᱠᱤᱱᱛᱩ ᱚᱱᱛᱮ ᱫᱚ ᱦᱟᱸᱜ ᱯᱩᱨᱩᱞᱤᱭᱟᱹ ᱥᱮᱫ ᱯᱟᱲᱟᱜ ᱠᱟᱱᱟ, ᱛᱚ ᱚᱱᱛᱮ ᱫᱚ ᱩᱱᱠᱩ ᱫᱚ ᱪᱮᱫ ᱠᱚ ᱪᱤᱠᱟᱹᱭᱟ ᱵᱟᱠᱚ ᱪᱤᱠᱟᱹᱭᱟ ᱵᱟᱞᱮ ᱢᱮᱱ ᱦᱚᱪᱚ ᱫᱟᱲᱮᱭᱟᱜ ᱠᱟᱱᱟ᱾ ᱛᱚ ᱱᱩᱠᱩ ᱟᱞᱮ ᱯᱩᱱᱭᱟ ᱵᱩᱛᱷ ᱫᱚ ᱢᱮᱱ ᱱᱤᱛᱚᱜ ᱫᱚᱞᱮ ᱡᱩᱢᱤᱫ ᱟᱠᱟᱫᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾